ᱛᱚ ᱦᱟᱭ ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱱᱟᱦᱟᱜ ᱦᱩᱭᱩᱜ ᱠᱟᱱᱟ 23 ᱢᱟᱨᱪ 2025, ᱟᱨ ᱛᱮᱦᱮᱧ ᱫᱚ ᱱᱟᱦᱟᱜ ᱯᱨᱳᱜᱨᱟᱢ ᱢᱮᱱᱟᱜᱼᱟ ᱛᱟᱞᱥᱟ ᱯᱟᱛᱟ, ᱥᱩᱱᱫᱚᱨ ᱱᱚᱜᱚᱨ᱾ ᱟᱫᱚ ᱱᱟᱦᱟᱜ ᱛᱟᱵᱚ ᱤᱧ ᱫᱚ ᱵᱟᱹᱭ ᱵᱟᱹᱭ ᱛᱮᱧ ᱨᱮᱰᱤ ᱡᱟᱣᱨᱟᱜ ᱠᱟᱱᱟ, ᱢᱟᱱᱮ ᱛᱩᱯᱩ ᱦᱩᱭ ᱠᱟᱹᱱᱟᱹᱧ᱾ ᱟᱨ ᱱᱤᱛᱚᱜ ᱫᱚ ᱡᱟᱦᱟᱱᱟᱜ ᱡᱚᱢᱟᱜ ᱠᱚ ᱧᱟᱢᱚᱜ ᱠᱟᱱ ᱠᱷᱟᱱ ᱟᱨ ᱡᱚᱢ ᱤᱫᱤ ᱦᱩᱭᱩᱜᱼᱟ, ᱟᱨ ᱥᱟᱢᱟᱱ ᱠᱚ ᱵᱟᱹᱭ ᱵᱟᱹᱭ ᱛᱮ ᱵᱟᱦᱨᱮ ᱥᱮᱱ ᱩᱰᱩᱠ ᱤᱫᱤ ᱦᱩᱭᱩᱜᱼᱟ᱾ ᱴᱟᱭᱤᱢ ᱛᱟᱵᱚ ᱦᱩᱭᱩᱜ ᱠᱟᱱᱟ ᱱᱤᱛᱚᱜ ᱫᱚ ᱱᱟᱦᱟᱜ 7ᱴᱟ ᱜᱟᱱ᱾ ᱟᱨ ᱛᱮᱦᱮᱧ ᱫᱚ ᱱᱟᱦᱟᱜ ᱯᱩᱨᱟᱹ ᱥᱮᱨᱢᱟ ᱠᱚ ᱯᱩᱨᱟᱹ ᱯᱷᱟᱨᱪᱟ ᱜᱮᱭᱟ᱾ ᱟᱫᱚ ᱦᱚᱞᱟ ᱫᱚ ᱱᱟᱦᱟᱜ ᱨᱤᱢᱤᱞᱮᱫ ᱛᱟᱦᱮᱸᱫ ᱥᱮ, ᱟᱫᱚ ᱰᱟᱣᱩᱴ ᱵᱩᱡᱷᱟᱹᱜ ᱠᱟᱱ ᱛᱟᱦᱮᱸᱫ ᱯᱟᱞᱮ ᱯᱨᱳᱜᱨᱟᱢ ᱦᱩᱭ ᱫᱟᱲᱮᱭᱟᱜᱼᱟ ᱪᱮ ᱵᱟᱝᱟ᱾ ᱟᱫᱚ ᱛᱮᱦᱮᱧ ᱫᱚ ᱱᱟᱦᱟᱜ ᱨᱤᱢᱤᱞ ᱠᱚ ᱯᱷᱟᱸᱠᱟ ᱟᱠᱟᱜᱼᱟ᱾ ᱟᱨ ᱱᱤᱛᱚᱜ ᱫᱷᱟᱹᱵᱤᱡ ᱢᱟᱹᱞᱤᱠ ᱫᱚ ᱱᱟᱦᱟᱜ ᱟᱹᱣᱨᱤ ᱠᱚ ᱯᱷᱳᱱ ᱜᱮᱭᱟ᱾ ᱡᱟᱦᱟᱸ ᱛᱤᱨᱮᱠᱚ ᱯᱷᱳᱱᱟ ᱩᱴᱷᱟᱹᱣ ᱦᱩᱭᱩᱜᱼᱟ᱾ ᱟᱫᱚ ᱛᱟᱵᱚᱱ ᱤᱧ ᱫᱚ ᱱᱟᱦᱟᱜ ᱥᱟᱺᱜᱤᱧ ᱦᱚᱲ, ᱟᱫᱚ ᱚᱱᱟᱛᱮ ᱱᱟᱦᱟᱜ ᱫᱟᱠᱟ ᱩᱛᱩ ᱠᱚᱫᱚ ᱱᱟᱦᱟᱜ ᱵᱟᱹᱧ ᱛᱟᱺᱜᱤᱭᱮᱜᱼᱟ᱾ ᱱᱚᱜᱼᱚ ᱱᱟ ᱥᱟᱞᱟᱜ ᱛᱟᱵᱚᱱ ᱨᱩᱴᱤ ᱡᱚᱢ ᱦᱩᱭᱩᱜ ᱠᱟᱱᱟ᱾ ᱱᱚᱣᱟ ᱫᱚ ᱵᱤᱥᱠᱩᱴ ᱜᱩᱸᱰᱟᱹ ᱠᱟᱱᱟ᱾ ᱟᱨ ᱚᱱᱛᱮ ᱨᱮ ᱢᱤᱫᱴᱮᱱ ᱵᱤᱥᱠᱩᱴ ᱢᱮᱱᱟᱜᱼᱟ᱾ ᱟᱨ ᱱᱚᱜᱼᱚᱭ ᱛᱟᱵᱚᱱ ᱨᱩᱴᱤ ᱢᱤᱫᱴᱮᱱ ᱡᱚᱢ ᱦᱩᱭ ᱟᱠᱟᱱᱟ᱾ ᱱᱚᱛᱮ ᱨᱮ ᱵᱟᱹᱦᱩ ᱦᱚᱸᱭ ᱡᱚᱢᱮᱜᱼᱟ᱾ ᱟᱨ ᱦᱟᱱᱛᱮ ᱨᱮ ᱛᱟᱵᱚᱱ ᱢᱤᱠᱥᱪᱟᱨ ᱢᱮᱱᱟᱜᱼᱟ ᱚᱱᱛᱮ ᱨᱮ, ᱚᱱᱟ ᱦᱚᱸ ᱱᱟᱦᱟᱜ ᱡᱚᱢ ᱦᱩᱭᱩᱜᱼᱟ᱾ ᱟᱨ ᱛᱟᱵᱚᱱ ᱵᱷᱚᱸᱡᱟ ᱛᱟᱞᱮ ᱦᱮᱡ ᱟᱠᱟᱱᱟᱭ, ᱱᱩᱭ ᱦᱚᱸ ᱨᱩᱴᱤ ᱡᱚᱢᱮᱜᱼᱟᱭ᱾ ᱵᱷᱚᱸᱡᱟ, ᱱᱚᱛᱮ ᱠᱚᱭᱚᱜ ᱵᱤᱱ ᱥᱮ, ᱢᱟᱥᱮ ᱦᱚᱦᱚᱭ ᱵᱤᱱ᱾ ᱢᱟᱥᱮ ᱦᱚᱦᱚ ᱟᱹᱞᱤᱧ ᱵᱤᱱ, ᱟᱹᱞᱤᱧ ᱦᱚᱦᱚ ᱟᱹᱞᱤᱧ ᱵᱤᱱ᱾ ᱳ, ᱪᱮᱫ ᱵᱤᱱ ᱡᱚᱢ ᱮᱫᱟ? ᱰᱩᱰᱩ᱾ ᱰᱩᱰᱩ? ᱟᱢ ᱫᱚ ᱪᱮᱫ ᱮᱢ ᱡᱚᱢᱮᱫᱼᱟ? ᱤᱧ ᱦᱚᱸ ᱨᱩᱴᱤ ᱜᱮ᱾ ᱢᱤᱠᱥᱪᱟᱨ ᱥᱟᱞᱟᱜ᱾ ᱟᱨ ᱫᱟᱠᱟ ᱛᱤᱨᱮᱢ ᱪᱚᱸᱫᱟᱭᱟ ᱟᱫᱚ? ᱡᱚᱢ ᱵᱟᱲᱟ ᱠᱟᱛᱮ, ᱪᱟ ᱠᱚ ᱧᱩ ᱵᱟᱲᱟ ᱠᱟᱛᱮ᱾ ᱟᱨ ᱵᱟᱹᱦᱩ ᱛᱟᱵᱚᱱ ᱫᱚ ᱯᱩᱨᱟᱹ ᱢᱟᱫᱟᱜ ᱠᱟᱱᱟ, ᱦᱚᱞᱟ ᱢᱟᱦᱫᱮᱨ ᱡᱟᱹᱯᱩᱫ ᱨᱮ ᱞᱚᱦᱚᱫ ᱟᱠᱟᱱ ᱛᱮ ᱯᱩᱨᱟᱹ ᱢᱩ ᱠᱚ ᱛᱮᱯᱮᱫ ᱟᱠᱟᱱ ᱛᱟᱭᱟ᱾ ᱛᱮᱯᱮᱫ ᱧᱮᱞᱚᱜ ᱠᱟᱱ ᱛᱤᱧ ᱛᱮ, ᱵᱟᱝᱟ ᱥᱮ? ᱦᱮᱸ, ᱦᱮᱸ, ᱧᱮᱞ ᱫᱚ ᱵᱟᱝ ᱧᱮᱞᱚᱜ ᱠᱟᱱᱟ, ᱟᱫᱚ ᱚᱱᱠᱟ ᱥᱮ? ᱦᱳᱭ᱾ ᱱᱤᱛᱚᱜ ᱢᱟ ᱪᱟᱹᱞᱩ ᱠᱟᱱ ᱜᱮᱭᱟ᱾ ᱧᱤᱫᱟᱹ ᱢᱟᱢ ᱥᱟᱦᱮᱫ ᱵᱟᱢ ᱥᱟᱦᱮᱫ ᱫᱟᱲᱮᱭᱟᱜ ᱠᱟᱱᱟ, ᱵᱟᱝ ᱥᱮ? ᱱᱚᱜᱼᱚᱭ ᱤᱧ ᱜᱚᱜ ᱠᱟᱱ ᱫᱚ ᱜᱟᱢᱪᱷᱟ, ᱚᱱᱟ ᱞᱟᱜᱟᱱ ᱛᱮ᱾ ᱥᱩᱱᱩᱡ ᱡᱚᱫ ᱵᱟᱠᱷᱨᱟ᱾ ᱦᱳᱭ᱾ ᱞᱮᱧ ᱪᱟᱞᱟᱣᱮᱱᱟ᱾ ᱪᱚᱞᱚ, ᱵᱟᱹᱴᱤ ᱠᱚ ᱠᱚᱲᱦᱟ ᱠᱚ ᱞᱟᱝ ᱜᱟᱥᱟᱣ ᱨᱮᱜᱮ ᱪᱚ᱾ ᱴᱷᱤᱠ ᱜᱮᱭᱟ ᱛᱟᱵᱚᱱ, ᱱᱤᱛᱚᱜ ᱫᱚ ᱪᱚᱸᱫᱟ ᱵᱟᱥᱟᱝ ᱠᱚ ᱠᱟᱹᱴᱤᱡ ᱧᱮᱞ ᱧᱚᱜ ᱦᱩᱭ ᱞᱮᱱ ᱜᱮ᱾ ᱵᱟᱹᱦᱩ ᱠᱟᱹᱴᱤᱡ ᱜᱚᱲᱚ ᱧᱚᱜ ᱟᱭ ᱦᱩᱭᱩᱜᱼᱟ, ᱡᱟᱦᱟᱱᱟᱜ ᱜᱮ ᱥᱟᱵ ᱫᱟᱵ᱾ ᱟᱵᱚ ᱫᱚ ᱥᱟᱵ ᱫᱟᱵ ᱜᱮᱵᱚᱱ ᱜᱚᱲᱚ ᱟᱠᱚᱣᱟ, ᱦᱮᱸ ᱪᱮ? ᱴᱷᱤᱠ ᱜᱮᱭᱟ ᱛᱟᱵᱚᱱ, ᱜᱚᱲᱚ ᱧᱚᱜ ᱟᱭ ᱦᱩᱭ ᱞᱮᱱ ᱜᱮ᱾ ᱛᱟᱨᱯᱚᱨᱮ ᱛᱮᱦᱮᱧ ᱱᱟᱦᱟᱜ ᱱᱚᱛᱮ ᱨᱟᱹᱥᱠᱟᱹ ᱜᱮ ᱛᱟᱵᱚᱱ, ᱛᱮᱦᱮᱧ ᱢᱟ ᱟᱨᱦᱚᱸ ᱢᱟᱱᱩ ᱥᱩᱸᱰᱤᱭᱟᱹ ᱨᱮ ᱫᱤᱥᱚᱢ ᱵᱟᱦᱟ, ᱦᱮᱸ ᱥᱮ? ᱦᱳᱭ᱾ ᱪᱟᱞᱟᱜ ᱟᱢ ᱫᱤᱥᱚᱢ ᱵᱟᱦᱟ? ᱦᱳᱭ᱾ ᱪᱟᱞᱟᱜ ᱵᱟᱠᱷᱟᱱ᱾ ᱟᱫᱚ ᱱᱟᱦᱟᱜ ᱱᱤᱡᱮ ᱢᱟ ᱚᱱᱮ ᱚᱱᱠᱟ ᱛᱟᱵᱚᱱ, ᱱᱤᱡᱮ ᱢᱟ ᱱᱟᱦᱟᱜ ᱵᱟᱵᱚᱱ ᱪᱟᱞᱟᱣ ᱫᱟᱲᱮᱭᱟᱜᱼᱟ ᱫᱤᱥᱚᱢ ᱵᱟᱦᱟ ᱢᱟ᱾ ᱟᱫᱚ ᱛᱮᱦᱮᱧ ᱢᱟ ᱯᱨᱳᱜᱨᱟᱢ ᱠᱷᱟᱹᱛᱤᱨ ᱱᱟᱦᱟᱜ ᱱᱚᱣᱟ ᱠᱚ ᱨᱟᱹᱥᱠᱟᱹ ᱠᱚ ᱡᱚᱛᱚ ᱨᱚᱪᱚᱫᱚᱜᱼᱟ᱾ ᱟᱫᱚ ᱦᱟᱸᱰᱮ ᱱᱟᱦᱟᱜ ᱨᱟᱹᱥᱠᱟᱹ ᱦᱩᱭᱩᱜ ᱜᱮᱭᱟ ᱱᱟᱦᱟᱜ ᱛᱟᱞᱥᱟ ᱯᱟᱛᱟ ᱨᱮ᱾ ᱟᱫᱚ ᱛᱟᱵᱚᱱ ᱱᱚᱛᱮ ᱨᱮ ᱵᱟᱹᱦᱩ ᱱᱟᱦᱟᱜ, ᱪᱮᱫ ᱤᱧ ᱞᱟᱹᱭᱟ, ᱵᱟᱹᱴᱤ ᱠᱚ, ᱛᱷᱟᱹᱨᱤ ᱠᱚ, ᱠᱚᱲᱦᱟ ᱠᱚ, ᱠᱩᱠᱟᱨ ᱠᱚ, ᱪᱮᱫ ᱠᱚᱪᱚ ᱥᱟᱯᱷᱟ ᱵᱟᱲᱟ ᱠᱟᱛᱮ ᱱᱚᱰᱮ ᱱᱟᱦᱟᱜ ᱛᱟᱥᱮ ᱟᱠᱟᱜᱼᱟ᱾ ᱟᱨ ᱛᱟᱵᱚᱱ ᱱᱚᱛᱮ ᱨᱮ ᱦᱚᱯᱚᱱ ᱦᱚᱯᱚᱱ ᱰᱤᱯᱪᱤ ᱨᱮ ᱫᱟᱠᱟ ᱪᱚᱸᱫᱟ ᱟᱠᱟᱜᱼᱟ᱾ ᱟᱨ ᱛᱟᱵᱚᱱ ᱨᱤᱢᱤᱞ ᱫᱚ ᱱᱟᱛᱮ ᱨᱮ ᱱᱟᱥᱮ ᱱᱟᱥᱮ ᱨᱟᱠᱟᱵ ᱦᱤᱡᱩᱜ ᱠᱟᱱᱟ ᱟᱨ ᱫᱟᱜᱽ ᱞᱮᱠᱟ ᱦᱚᱸ ᱵᱩᱡᱷᱟᱹᱜ ᱠᱟᱱᱟ᱾ ᱛᱚ ᱯᱨᱳᱜᱨᱟᱢ ᱫᱚ ᱦᱩᱭᱩᱜᱼᱟ ᱥᱮ ᱱᱟᱦᱟᱜ ᱵᱟᱝᱟ, ᱱᱤᱛᱚᱜ ᱫᱷᱟᱹᱵᱤᱡ ᱱᱟᱦᱟᱜ ᱢᱟᱹᱞᱤᱠ ᱠᱚ, ᱢᱮᱱᱮᱡᱟᱨ ᱠᱚ ᱱᱟᱦᱟᱜ ᱟᱹᱣᱨᱤ ᱠᱚ ᱯᱷᱳᱱ ᱟᱹᱧᱟ᱾ ᱟᱫᱚ ᱟᱨ ᱢᱤᱫ ᱰᱚᱸᱰᱮᱠ ᱯᱚᱨᱮ ᱱᱟᱦᱟᱜ ᱤᱧ ᱧᱮᱞᱮᱫ ᱠᱚᱣᱟ, ᱵᱟᱝᱠᱷᱟᱱ ᱱᱟᱦᱟᱜ ᱱᱤᱡᱮᱛᱮ ᱯᱷᱳᱱ ᱠᱟᱛᱮ ᱨᱮᱦᱚᱸ ᱠᱷᱚᱵᱚᱨ ᱦᱟᱛᱟᱣ ᱦᱩᱭᱩᱜᱼᱟ᱾ ᱟᱫᱚ ᱛᱟᱵᱚᱱ ᱱᱟᱦᱟᱜ ᱤᱧ ᱫᱚ ᱯᱩᱨᱟᱹᱧ ᱨᱮᱰᱤ ᱪᱟᱵᱟ ᱜᱚᱫ ᱟᱠᱟᱱᱟ, ᱠᱷᱟᱹᱞᱤ ᱟᱠᱚ ᱥᱟᱞᱟᱜ ᱨᱚᱯᱚᱲ ᱧᱚᱜ ᱠᱟᱛᱮ ᱜᱮ ᱱᱟᱦᱟᱜ ᱤᱧ ᱩᱰᱩᱠᱚᱜ ᱛᱟᱵᱚᱣᱟ, ᱦᱮᱸ ᱪᱮ? ᱠᱟᱹᱴᱤᱡ ᱤᱧ ᱯᱷᱳᱱ ᱧᱚᱜ ᱞᱮᱜᱮ ᱦᱟᱯᱮ᱾ ᱛᱚ ᱜᱟᱛᱮ ᱠᱚ ᱛᱟᱵᱚᱱ, ᱱᱚᱛᱮ ᱤᱧᱟᱹᱜ ᱚᱲᱟᱜ ᱠᱷᱚᱱᱟᱜ ᱩᱰᱩᱠᱚᱜ ᱨᱮᱱᱟᱜ ᱴᱟᱭᱤᱢ ᱦᱚᱸ ᱚᱵᱷᱟᱨ ᱪᱟᱞᱟᱜ ᱠᱟᱱᱟ, ᱟᱨ ᱱᱚᱛᱮ ᱢᱟᱹᱞᱤᱠ ᱠᱚ, ᱢᱮᱱᱮᱡᱟᱨ ᱠᱚᱦᱚᱸ ᱵᱟᱠᱚ ᱯᱷᱳᱱᱮᱫ ᱠᱷᱟᱹᱛᱤᱨ, ᱟᱫᱚ ᱤᱧ ᱱᱤᱡᱮᱛᱮ ᱱᱟᱦᱟᱜ ᱤᱧ ᱯᱷᱳᱱ ᱠᱮᱜᱼᱟ, ᱠᱷᱚᱵᱚᱨᱤᱧ ᱦᱟᱛᱟᱣ ᱠᱮᱜᱼᱟ ᱡᱮ ᱪᱮᱫᱟᱜ ᱵᱟᱯᱮ ᱯᱷᱳᱱᱮᱜᱼᱟ, ᱟᱨ ᱤᱧ ᱫᱚ ᱛᱤᱨᱤᱧ ᱩᱰᱩᱠᱚᱜᱼᱟ ᱟᱨ ᱯᱨᱳᱜᱨᱟᱢ ᱫᱚ ᱦᱩᱭᱩᱜᱼᱟ ᱥᱮ ᱵᱟᱝᱟ᱾ ᱟᱫᱚ ᱢᱤᱫᱴᱟᱝ ᱢᱮᱱᱮᱡᱟᱨ ᱴᱷᱮᱱᱤᱧ ᱯᱷᱳᱱ ᱠᱮᱜᱼᱟ ᱱᱟᱦᱟᱜ, ᱥᱩᱱᱫᱚᱨ ᱥᱟᱨ ᱴᱷᱮᱱᱤᱧ ᱯᱷᱳᱱ ᱠᱮᱜᱼᱟ, ᱟᱨ ᱩᱱᱤᱭᱟᱜ ᱫᱚ ᱱᱟᱦᱟᱜ ᱢᱳᱵᱟᱭᱤᱞ ᱥᱩᱭᱤᱪ ᱚᱯᱷ ᱜᱮᱛᱟᱭᱟ᱾ ᱛᱟᱨᱯᱚᱨᱮ ᱟᱨ ᱢᱤᱫᱴᱟᱝ ᱢᱮᱱᱮᱡᱟᱨ ᱴᱷᱮᱱᱤᱧ ᱯᱷᱳᱱ ᱠᱮᱜᱼᱟ, ᱟᱫᱚ ᱩᱱᱤ ᱱᱟᱦᱟᱜ ᱰᱟᱣᱩᱴ ᱰᱟᱣᱩᱴ ᱮ ᱢᱮᱛᱟᱫ ᱫᱤᱧᱟ ᱡᱮ ᱯᱨᱳᱜᱨᱟᱢ ᱫᱚ ᱱᱟᱦᱟᱜ ᱛᱮᱦᱮᱧ ᱫᱚ ᱦᱩᱭᱩᱜᱼᱟ ᱥᱮ ᱵᱟᱝᱟ, ᱠᱮᱱᱥᱮᱞ ᱠᱮᱱᱥᱮᱞᱤᱧ ᱟᱸᱡᱚᱢᱮᱫ ᱛᱟᱦᱮᱸᱫ᱾ ᱟᱨ ᱢᱤᱫᱴᱟᱝ ᱟᱞᱮᱭᱤᱡ ᱟᱨᱴᱤᱥᱴ, ᱟᱞᱮᱭᱤᱡ ᱛᱚᱵᱞᱟ ᱵᱟᱞᱟ, ᱩᱱᱤᱧ ᱯᱷᱳᱱ ᱟᱫᱮᱭᱟ, ᱩᱱᱤ ᱦᱚᱸᱭ ᱞᱟᱹᱭᱮᱫᱼᱟ ᱠᱮᱱᱥᱮᱞ ᱠᱮᱱᱥᱮᱞ ᱜᱮ᱾ ᱛᱟᱨᱯᱚᱨᱮ ᱞᱟᱥᱴ ᱨᱮ ᱱᱟᱦᱟᱜ ᱤᱧ ᱟᱫᱚ ᱵᱤᱡᱚᱭ ᱫᱟ ᱴᱷᱮᱱᱤᱧ ᱯᱷᱳᱱ ᱠᱮᱜᱼᱟ, ᱟᱨ ᱵᱤᱡᱚᱭ ᱫᱟ ᱱᱟᱦᱟᱜ ᱯᱷᱟᱭᱱᱮᱞ ᱠᱟᱛᱷᱟ ᱱᱟᱦᱟᱜ ᱮ ᱞᱟᱹᱭ ᱟᱹᱫᱤᱧᱟ ᱡᱮ ᱛᱮᱦᱮᱧᱟᱜ ᱯᱨᱳᱜᱨᱟᱢ ᱫᱚ ᱱᱟᱦᱟᱜ ᱠᱮᱱᱥᱮᱞ ᱟᱠᱟᱱᱟ᱾ ᱛᱚ ᱪᱮᱫ ᱠᱷᱟᱹᱛᱤᱨ ᱱᱟᱦᱟᱜ ᱠᱮᱱᱥᱮᱞ ᱟᱠᱟᱱᱟ ᱱᱟᱦᱟᱜ, ᱱᱚᱣᱟ ᱫᱚ ᱱᱟᱦᱟᱜ ᱵᱟᱹᱧ ᱠᱩᱞᱤ ᱟᱠᱟᱫᱮᱭᱟ ᱥᱮ ᱟᱡ ᱦᱚᱸ ᱵᱟᱭ ᱞᱟᱹᱭ ᱟᱠᱟᱫᱤᱧᱟ᱾ ᱟᱫᱚ ᱤᱧᱟᱹᱜ ᱩᱭᱦᱟᱹᱨ ᱛᱤᱧ ᱩᱭᱦᱟᱹᱨ ᱵᱟᱲᱟᱭᱮᱫᱼᱟ, ᱯᱟᱞᱮᱫ ᱨᱤᱢᱤᱞ ᱵᱚᱛᱚᱨ ᱛᱮ ᱦᱚᱭᱛᱳ ᱠᱚᱢᱤᱴᱤ ᱠᱚ ᱠᱮᱱᱥᱮᱞ ᱠᱟᱜᱼᱟ᱾ ᱥᱮᱠᱮᱱᱰ ᱚᱯᱥᱚᱱ ᱫᱚ ᱦᱩᱭᱩᱜ ᱠᱟᱱᱟ, ᱢᱟᱹᱞᱤᱠ ᱦᱚᱭᱛᱳ, ᱟᱞᱮᱭᱤᱡ ᱢᱟᱹᱞᱤᱠ ᱦᱚᱭᱛᱳ ᱮᱰᱵᱷᱟᱱᱥ ᱠᱚ ᱯᱩᱭᱥᱟᱹ ᱵᱟᱭ ᱧᱟᱢ ᱠᱟᱜ ᱠᱮᱭᱟ᱾ ᱛᱚ ᱚᱠᱟ ᱱᱟᱦᱟᱜ ᱥᱟᱹᱨᱤ ᱠᱟᱛᱷᱟ ᱠᱟᱱᱟ ᱱᱟᱦᱟᱜ, ᱚᱱᱟ ᱫᱚ ᱱᱟᱦᱟᱜ ᱵᱟᱵᱚᱱ ᱵᱟᱲᱟᱭ ᱟᱠᱟᱜᱼᱟ᱾ ᱛᱚ ᱚᱱᱟ ᱠᱚ ᱤᱫᱤ ᱠᱟᱛᱮ ᱡᱟᱹᱥᱛᱤ ᱵᱟᱵᱚᱱ ᱨᱚᱲᱟ᱾ ᱛᱚ ᱱᱤᱭᱟᱹ ᱛᱮ ᱱᱟᱦᱟᱜ ᱯᱷᱟᱭᱱᱮᱞ ᱤᱧ ᱞᱟᱹᱭ ᱟᱯᱮ ᱠᱟᱱ ᱛᱟᱵᱚᱱᱟ ᱡᱮ ᱛᱮᱦᱮᱧᱟᱜ ᱯᱨᱳᱜᱨᱟᱢ ᱫᱚ ᱱᱟᱦᱟᱜ ᱠᱮᱱᱥᱮᱞ ᱜᱮᱭᱟ᱾ ᱟᱭᱳ ᱟᱧᱪᱟᱨ ᱚᱯᱮᱨᱟ ᱛᱮ ᱛᱟᱞᱥᱟ ᱯᱟᱛᱟ ᱫᱚ ᱱᱟᱦᱟᱜ ᱵᱟᱭ ᱪᱟᱞᱟᱜ ᱠᱟᱱᱟ ᱟᱨ ᱤᱧ ᱦᱚᱸ ᱱᱟᱦᱟᱜ ᱵᱟᱹᱧ ᱪᱟᱞᱟᱜ ᱠᱟᱱᱟ᱾ ᱛᱮᱦᱮᱧ ᱫᱚ ᱱᱟᱦᱟᱜ ᱪᱟᱞᱟᱣ ᱦᱩᱭᱩᱜᱼᱟ ᱛᱚᱵᱮ ᱱᱟᱦᱟᱜ ᱫᱷᱤᱱᱟᱹᱝ ᱠᱚ ᱥᱮᱱ, ᱢᱟᱱᱥᱩᱲᱤᱭᱟᱹ ᱫᱤᱥᱚᱢ ᱡᱟᱦᱮᱨ ᱜᱟᱲ ᱵᱟᱦᱟ ᱵᱚᱸᱜᱟ ᱮᱱᱮᱡ᱾ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾